ᱟᱹᱫᱤᱵᱟᱹᱥᱤ ᱠᱚᱣᱟᱜ ᱚᱫᱷᱤᱠᱟᱨ ᱵᱟᱧᱪᱟᱣ ᱥᱟᱶᱛᱮ ᱥᱚᱝᱵᱤᱫᱷᱟᱱ ᱵᱟᱧᱪᱟᱣ ᱞᱟᱹᱜᱤᱫ ᱛᱮ ᱛᱮᱦᱮᱧ ᱵᱷᱟᱨᱚᱛ ᱢᱩᱠᱛᱤ ᱢᱳᱨᱪᱟ ᱥᱟᱶᱛᱮ ᱵᱚᱦᱩᱡᱚᱱ ᱠᱨᱟᱱᱛᱤ ᱢᱳᱨᱪᱟ ᱯᱟᱦᱴᱟ ᱥᱮᱫ ᱠᱷᱚᱱ ᱜᱚᱴᱟ ᱵᱷᱟᱨᱚᱛ ᱨᱮᱭᱟᱜ 550 ᱜᱚᱴᱟᱝ ᱡᱮᱞᱟ ᱥᱟᱶᱛᱮ ᱢᱟᱞᱫᱟ ᱨᱮᱦᱚᱸ 14 ᱜᱚᱴᱟᱝ ᱫᱟᱹᱵᱤ ᱠᱚ ᱟᱛᱮ ᱰᱮᱯᱩᱴᱮᱥᱚᱱ ᱠᱚ ᱮᱢ ᱠᱮᱫᱟ᱾ ᱛᱚᱵᱮ ᱰᱮᱯᱩᱴᱮᱥᱚᱱ ᱮᱢ ᱞᱟᱦᱟᱨᱮ ᱵᱷᱟᱨᱚᱛ ᱢᱩᱠᱛᱤ ᱢᱳᱨᱪᱟ ᱟᱨ ᱵᱚᱦᱩᱡᱚᱱ ᱠᱨᱟᱱᱛᱤ ᱢᱳᱨᱪᱟ ᱵᱟᱱᱟᱨ ᱜᱚᱱᱚᱴᱷᱚᱱ ᱯᱟᱦᱴᱟ ᱠᱷᱚᱱ ᱜᱚᱴᱟ ᱢᱟᱞᱫᱟ ᱥᱚᱦᱚᱨ ᱨᱮ ᱨᱮᱞᱤ ᱦᱚᱸᱠᱚ ᱠᱚᱨᱟᱣ ᱞᱮᱫ ᱛᱟᱦᱮᱱᱟ᱾ ᱵᱷᱟᱨᱚᱛ ᱢᱩᱠᱛᱤ ᱢᱳᱨᱪᱟ ᱟᱨ ᱵᱟᱝ ᱵᱚᱦᱩᱡᱚᱱ ᱠᱨᱟᱱᱛᱤ ᱢᱳᱨᱪᱟᱣᱟᱜ ᱛᱮᱥᱟᱨ ᱫᱷᱟᱯ ᱨᱮᱭᱟᱜ ᱟᱱᱫᱳᱞᱚᱱ ᱥᱮ ᱨᱮᱞᱤ ᱠᱟᱹᱢᱤ ᱦᱚᱨᱟ ᱦᱩᱭ ᱥᱟᱹᱛ ᱮᱱᱟ ᱢᱟᱞᱫᱟ ᱡᱮᱞᱟ ᱴᱚᱴᱷᱟ ᱨᱮ᱾ ᱛᱮᱦᱮᱧ ᱵᱷᱟᱨᱚᱛ ᱫᱤᱥᱚᱢ ᱨᱮᱭᱟᱜ 550 ᱜᱚᱴᱟᱝ ᱡᱮᱞᱟ ᱥᱟᱶᱛᱮ ᱢᱟᱞᱫᱟ ᱡᱮᱞᱟ ᱵᱷᱟᱨᱚᱛ ᱢᱩᱠᱛᱤ ᱢᱳᱨᱪᱟ ᱟᱨ ᱵᱟᱝ ᱵᱚᱦᱩᱡᱚᱱ ᱠᱨᱟᱱᱛᱤ ᱢᱳᱨᱪᱟ ᱯᱟᱦᱴᱟ ᱠᱷᱚᱱ ᱢᱟᱞᱫᱟ ᱡᱮᱞᱟ ᱨᱮᱱ ᱡᱮᱞᱟ ᱥᱟᱥᱚᱠ ᱢᱮᱱᱫᱚ ᱰᱤᱮᱢ ᱴᱷᱮᱱ ᱰᱮᱯᱩᱴᱮᱥᱚᱱ ᱠᱚ ᱮᱢ ᱠᱮᱜᱼᱟ᱾ ᱛᱚᱵᱮ ᱰᱮᱯᱩᱴᱮᱥᱚᱱ ᱮᱢ ᱢᱟᱲᱟᱝ ᱨᱮ ᱟᱹᱫᱤᱵᱟᱹᱥᱤ ᱠᱚᱣᱟᱜ ᱡᱚᱛᱚ ᱠᱷᱚᱱ ᱥᱚᱨᱵᱚᱵᱨᱤᱦᱚᱛ ᱥᱚᱝᱜᱚᱴᱷᱚᱱ ᱵᱷᱟᱨᱚᱛ ᱢᱩᱠᱛᱤ ᱢᱳᱨᱪᱟ ᱟᱨ ᱵᱟᱝ ᱵᱚᱦᱩᱡᱚᱱ ᱠᱨᱟᱱᱛᱤ ᱢᱳᱨᱪᱟ ᱨᱮᱱ ᱱᱮᱛᱟ ᱠᱟᱹᱢᱤᱭᱟᱹ ᱠᱚ ᱢᱤᱫ ᱨᱮᱞᱤ ᱦᱚᱸᱠᱚ ᱠᱚᱨᱟᱣ ᱞᱮᱫ ᱛᱟᱦᱮᱱᱟ᱾ ᱛᱚᱵᱮ ᱛᱮᱦᱮᱧ ᱜᱚᱴᱟ ᱢᱟᱞᱫᱟ ᱥᱚᱦᱚᱨ ᱨᱮ ᱨᱮᱞᱤ ᱛᱟᱭᱚᱢ ᱢᱟᱞᱫᱟ ᱡᱮᱞᱟ ᱨᱮᱱ ᱡᱮᱞᱟ ᱥᱟᱥᱚᱠ ᱴᱷᱮᱱ ᱰᱮᱯᱩᱴᱮᱥᱚᱱ ᱮᱢ ᱛᱟᱭᱚᱢ ᱵᱷᱟᱨᱚᱛ ᱢᱩᱠᱛᱤ ᱢᱳᱨᱪᱟ ᱟᱨ ᱵᱚᱦᱩᱡᱚᱱ ᱠᱨᱟᱱᱛᱤ ᱢᱳᱨᱪᱟ ᱨᱮᱱ ᱠᱟᱹᱢᱤᱭᱟᱹ ᱠᱚᱣᱟᱜ ᱢᱮᱱ, ᱟᱹᱰᱤ ᱜᱚᱴᱟᱝ ᱫᱟᱹᱵᱤ ᱤᱫᱤ ᱠᱟᱛᱮ ᱦᱟᱯᱮᱱ ᱫᱤᱱ ᱨᱮᱦᱚᱸ ᱢᱟᱨᱟᱝ ᱢᱟᱪᱷᱟ ᱦᱩᱞᱥᱟᱹᱭ ᱠᱟᱹᱢᱤ ᱦᱚᱨᱟ ᱥᱟᱯᱲᱟᱣ ᱦᱩᱭᱩᱜᱼᱟ᱾ ᱛᱮᱦᱮᱧ ᱢᱟᱞᱫᱟ ᱨᱮᱱ ᱡᱮᱞᱟ ᱥᱟᱥᱚᱠ ᱴᱷᱮᱱ ᱰᱮᱯᱩᱴᱮᱥᱚᱱ ᱮᱢ ᱛᱟᱭᱚᱢ ᱵᱷᱟᱨᱚᱛ ᱢᱩᱠᱛᱤ ᱢᱳᱨᱪᱟ ᱨᱮᱱ ᱠᱟᱹᱢᱤᱭᱟᱹ ᱢᱚᱱᱟᱛᱚᱱ ᱦᱮᱢᱵᱨᱚᱢᱟᱜ ᱢᱮᱱ, ᱠᱮᱱᱫᱨᱤᱭᱚ ᱥᱚᱨᱠᱟᱨ ᱟᱨᱮᱥᱮᱥ ᱟᱜ ᱜᱚᱲᱚ ᱦᱟᱛᱟᱣ ᱠᱟᱛᱮ ᱥᱚᱝᱵᱤᱫᱷᱟᱱ ᱨᱮ ᱢᱮᱱᱟᱜ ᱟᱠᱟᱫ ᱟᱹᱫᱤᱵᱟᱹᱥᱤ ᱠᱚᱣᱟᱜ ᱚᱫᱷᱤᱠᱟᱨ ᱮ ᱪᱟᱵᱟᱭᱮᱫᱟ᱾ ᱵᱷᱟᱨᱚᱛ ᱢᱩᱠᱛᱤ ᱢᱳᱨᱪᱟ ᱟᱨ ᱵᱚᱦᱩᱡᱚᱱ ᱠᱨᱟᱱᱛᱤ ᱢᱳᱨᱪᱟ ᱨᱮᱱ ᱠᱟᱹᱢᱤᱭᱟᱹ ᱠᱚᱣᱟᱜ ᱢᱮᱱ, ᱫᱤᱥᱚᱢ ᱨᱮᱭᱟᱜ ᱢᱩᱞ ᱥᱛᱚᱢᱵᱷᱚ ᱥᱚᱝᱵᱤᱫᱷᱟᱱ ᱤᱫᱤ ᱠᱟᱛᱮ ᱦᱚᱸ ᱟᱹᱰᱤᱜᱟᱱ ᱥᱚᱲᱚᱡᱚᱱᱛᱨᱚᱭ ᱠᱚᱨᱟᱣ ᱮᱫᱟ ᱠᱮᱱᱫᱨᱚ ᱨᱮᱱ ᱵᱤᱡᱮᱯᱤ ᱥᱚᱨᱠᱟᱨ᱾ ভারত মুক্তি মোর্চা এবং বহুজন ক্রান্তি মোর্চার উদ্যোগে, যার নেতৃত্ব হচ্ছেন মান্যবর ওয়ামেন মেশ্রাম, 550টা ডিস্ট্রিক্টে তিনি কালেক্টর বিল্ডিংয়ের সামনে চার দফা অর্থাৎ চার স্টেপে আন্দোলন ঘোষণা করেছেন। আজকে হচ্ছে তৃতীয় স্টেপ, র‍্যালি প্রদর্শন। তো 550টা ডিস্ট্রিক্টে আমাদের র‍্যালি প্রদর্শন হচ্ছে, তারই অন্তর্গত আমরা মালদা ডিস্ট্রিক্টে র‍্যালি প্রদর্শন করছি। আমাদের যে দাবি হচ্ছে 14টা দাবি, যেটা হচ্ছে এক হচ্ছে, প্রথম হচ্ছে যে আরএসএস এবং বিজেপি সাংবিধানিক বিশ্বাসঘাতকতা করছে। মানে আমাদের যে ডক্টর বি আর আম্বেদকর রচিত যে সংবিধান, সেই সংবিধানকে সামনে রেখে আমাদের যে গণতন্ত্র প্রতিষ্ঠিত হয়েছে এবং তার মাধ্যমে ভারতের সমস্ত সিস্টেম চলে। কিন্তু ভারতের যে ব্রাহ্মণ্যবাদী সরকার, সেই ভারতের সংবিধানকে রাখতে চায় না এবং সংবিধানের পরিবর্তে যে মনুসংহিতা ভারতবর্ষে প্রতিষ্ঠা করতে চায়, যে মনুসংহিতা ভারতবর্ষে প্রতিষ্ঠা করলে ভারতের সমস্ত মূলনিবাসীদের কোনো সম্পত্তি রাখার, পড়াশোনা করার অধিকার এবং মানুষের যা যা যে ফান্ডামেন্টাল রাইট আছে, সমস্ত ফান্ডামেন্টাল রাইট খর্ব হয়ে যাবে। ᱛᱮᱦᱮᱧ 14 ᱜᱚᱴᱟᱝ ᱫᱟᱹᱵᱤ ᱟᱛᱮ ᱜᱚᱴᱟ ᱵᱷᱟᱨᱚᱛ ᱫᱤᱥᱚᱢ ᱨᱮᱭᱟᱜ 550 ᱜᱚᱴᱟᱝ ᱡᱮᱞᱟ ᱥᱟᱶᱛᱮ ᱢᱟᱞᱫᱟ ᱡᱮᱞᱟ ᱤᱭᱩᱱᱤᱴ ᱨᱮᱱ ᱵᱷᱟᱨᱚᱛ ᱢᱩᱠᱛᱤ ᱢᱳᱨᱪᱟ ᱟᱨ ᱵᱚᱦᱩᱡᱚᱱ ᱠᱨᱟᱱᱛᱤ ᱢᱳᱨᱪᱟ ᱨᱮᱱ ᱠᱟᱹᱢᱤᱭᱟᱹ ᱠᱚᱦᱚᱸ ᱡᱮᱞᱟ ᱥᱟᱥᱚᱠ ᱴᱷᱮᱱ ᱰᱮᱯᱩᱴᱮᱥᱚᱱ ᱠᱚ ᱮᱢ ᱟᱠᱟᱫᱟ᱾ ᱢᱟᱞᱫᱟ ᱠᱷᱚᱱ ᱢᱚᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾